ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱟᱨ ᱢᱤᱫᱴᱟᱝ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱱᱟᱝ ᱤᱫᱤ ᱠᱟᱛᱮ ᱠᱤᱪᱷᱩ ᱜᱟᱱ ᱠᱟᱛᱷᱟ ᱵᱚ ᱵᱟᱲᱟᱭᱟ᱾ ᱱᱟᱝ ᱫᱚ ᱡᱟᱦᱟᱸ ᱠᱟᱞ ᱵᱚ ᱢᱮᱛᱟᱜ ᱠᱟᱱᱟ ᱦᱤᱱᱫᱤ ᱛᱮᱫᱚ᱾ ᱟᱫᱚ ᱱᱟᱝ ᱫᱚ ᱪᱮᱫ ᱠᱟᱱᱟ? ᱱᱟᱝ ᱫᱚ ᱦᱩᱭᱩᱜ ᱠᱟᱱᱟ ᱠᱟᱱᱣᱟ ᱨᱮᱱᱟᱜ, ᱦᱮᱸ ᱥᱮ, ᱠᱟᱹᱢᱤ ᱛᱮᱫ ᱡᱟᱦᱟᱸ ᱵᱚ ᱢᱮᱱ ᱮᱫᱟ, ᱚᱱᱟ ᱛᱤᱨᱮ ᱦᱩᱭᱩᱜ ᱠᱟᱱᱟ ᱥᱮ ᱦᱩᱭ ᱟᱠᱟᱱᱟ ᱥᱮ ᱦᱩᱭᱩᱜᱼᱟ, ᱚᱱᱟ ᱠᱟᱛᱷᱟ ᱯᱷᱚᱴᱮᱞᱚᱜᱼᱟ ᱥᱮ ᱵᱟᱰᱟᱭᱟᱵᱚᱱ, ᱚᱱᱟᱜᱮ ᱱᱟᱝ ᱵᱚ ᱢᱮᱱᱮᱫᱼᱟ᱾ ᱟᱫᱚ ᱱᱟᱝ ᱨᱮᱱᱟᱝ ᱠᱤᱪᱷᱩ ᱦᱟᱹᱴᱤᱧ ᱢᱮᱱᱟᱜ ᱟᱠᱟᱫᱟ᱾ ᱱᱟᱝ ᱡᱟᱦᱟᱸ ᱵᱚ ᱢᱮᱱᱫᱟ, ᱱᱟᱝ ᱫᱚ ᱯᱮ ᱦᱟᱹᱴᱤᱧ ᱨᱮ ᱦᱟᱹᱴᱤᱧ ᱟᱠᱟᱱᱟ᱾ ᱯᱩᱭᱞᱩ ᱫᱚ ᱦᱩᱭᱩᱜ ᱠᱟᱱᱟ ᱱᱤᱛ ᱱᱟᱝ, ᱦᱮᱸ ᱥᱮ, ᱱᱤᱛ ᱱᱟᱝ᱾ ᱫᱚᱥᱟᱨ ᱫᱚ ᱦᱩᱭᱩᱜ ᱠᱟᱱᱟ ᱮᱱᱟᱝ ᱱᱟᱝ, ᱮᱱᱟᱝ ᱱᱟᱝ᱾ ᱟᱨ ᱛᱮᱥᱟᱨ ᱫᱚ ᱦᱩᱭᱩᱜ ᱠᱟᱱᱟ ᱫᱟᱨᱟᱭ ᱱᱟᱝ, ᱦᱮᱸ ᱥᱮ, ᱫᱟᱨᱟᱭ ᱱᱟᱝ᱾ ᱟᱫᱚ ᱱᱚᱣᱟ ᱠᱚᱫᱚ ᱢᱤᱢᱤᱫᱴᱮᱡ ᱠᱟᱛᱮ ᱧᱮᱞᱟᱵᱚᱱ, ᱪᱮᱫ ᱞᱮᱠᱟ ᱟᱵᱚ ᱞᱟᱦᱟ ᱵᱚ ᱪᱮᱫ ᱟᱠᱟᱫᱟ, ᱱᱟᱝ ᱫᱚ ᱪᱮᱫ ᱠᱟᱱᱟ? ᱢᱟᱱᱮ ᱠᱟᱱᱣᱟ ᱨᱮᱱᱟᱜ ᱡᱟᱦᱟᱸ, ᱠᱟᱱᱣᱟ ᱢᱮᱱᱫᱚ ᱠᱟᱹᱢᱤ ᱜᱮ, ᱠᱟᱹᱢᱤ ᱨᱮᱱᱟᱜ ᱡᱟᱦᱟᱸ ᱛᱤᱨᱮ ᱦᱩᱭ ᱠᱟᱱᱟ ᱥᱮ ᱦᱩᱭᱩᱜ ᱠᱟᱱᱟ ᱥᱮ ᱟᱹᱣᱨᱤ ᱦᱩᱭᱩᱜᱼᱟ, ᱚᱱᱟ ᱠᱟᱛᱷᱟ ᱯᱷᱚᱴᱮᱞᱚᱜᱼᱟ, ᱵᱟᱰᱟᱭᱟᱵᱚᱱ, ᱚᱱᱟ ᱫᱚ ᱱᱟᱝ ᱵᱚ ᱢᱮᱱᱮᱫᱼᱟ᱾ ᱱᱟᱝ ᱫᱚ ᱦᱩᱭᱩᱜ ᱠᱟᱱᱟ ᱱᱤᱛ ᱱᱟᱝ, ᱮᱱᱟᱝ ᱱᱟᱝ, ᱫᱟᱨᱟᱭ ᱱᱟᱝ᱾ ᱱᱤᱛ ᱱᱟᱝ ᱫᱚ ᱪᱮᱫ ᱵᱚ ᱢᱮᱱᱮᱜᱼᱟ? ᱱᱤᱛ ᱱᱟᱝ ᱫᱚ ᱡᱟᱦᱟᱸ ᱱᱤᱛᱚᱜ ᱠᱷᱚᱱ ᱪᱟᱞᱟᱜ ᱠᱟᱱᱟ ᱵᱚᱨᱛᱚᱢᱟᱱ ᱥᱚᱢᱚᱭ ᱨᱮ, ᱦᱮᱸ ᱥᱮ, ᱚᱱᱟ ᱫᱚ ᱱᱤᱛ ᱱᱟᱝ ᱵᱚ ᱢᱮᱱᱮᱜᱼᱟ᱾ ᱟᱨ ᱮᱱᱟᱝ ᱱᱟᱝ ᱫᱚ ᱡᱟᱦᱟᱸ ᱫᱚ ᱠᱟᱹᱢᱤ ᱠᱚ ᱥᱟᱹᱛ ᱟᱠᱟᱱᱟ, ᱦᱮᱸ ᱥᱮ, ᱡᱟᱦᱟᱸ ᱠᱟᱹᱢᱤ ᱥᱟᱹᱛ ᱟᱠᱟᱱᱟ ᱚᱱᱟ ᱫᱚ ᱮᱱᱟᱝ ᱱᱟᱝ ᱵᱚ ᱢᱮᱱᱮᱜᱼᱟ᱾ ᱟᱨ ᱫᱟᱨᱟᱭ ᱱᱟᱝ ᱫᱚ ᱚᱱᱠᱟᱱᱟᱜ ᱠᱟᱹᱢᱤ ᱡᱟᱦᱟᱸ ᱫᱚ ᱟᱹᱣᱨᱤ ᱦᱩᱭᱩᱜᱼᱟ, ᱦᱮᱸ ᱥᱮ, ᱚᱱᱟ ᱫᱚ ᱦᱩᱭᱩᱜ ᱠᱟᱱᱟ ᱫᱟᱨᱟᱭ ᱱᱟᱝ᱾ ᱟᱫᱚ ᱪᱚᱞᱚ ᱧᱮᱞ ᱞᱮᱜᱮ ᱵᱚᱱ, ᱚᱱᱟ ᱢᱤᱢᱤᱫᱴᱟᱝ ᱠᱟᱛᱮ ᱵᱚ ᱧᱮᱞ ᱮᱫᱟ ᱮᱠᱡᱟᱢᱯᱚᱞ ᱤᱫᱤ ᱠᱟᱛᱮ᱾ ᱯᱩᱭᱞᱩ ᱦᱩᱭᱩᱜ ᱠᱟᱱᱟ ᱱᱤᱛ ᱱᱟᱝ, ᱦᱮᱸ ᱥᱮ᱾ ᱱᱤᱛ ᱱᱟᱝ, ᱱᱤᱛ ᱱᱟᱝ, ᱱᱤᱛ ᱱᱟᱝ ᱢᱟᱱᱮ ᱱᱤᱛᱚᱝ ᱡᱟᱦᱟᱸ ᱠᱟᱹᱢᱤ ᱪᱟᱞᱟᱜ ᱠᱟᱱᱟ, ᱵᱚᱨᱛᱚᱢᱟᱱ ᱥᱚᱢᱚᱭ ᱨᱮ ᱠᱟᱹᱢᱤ ᱪᱟᱞᱟᱜ ᱠᱟᱱᱟ᱾ ᱡᱮᱢᱚᱱ ᱤᱧ ᱫᱟᱠᱟᱧ ᱡᱚᱢᱮᱫᱟ, ᱦᱮᱸ ᱥᱮ, ᱫᱟᱠᱟᱧ ᱡᱚᱢᱮᱫᱟ᱾ ᱚᱱᱠᱟᱱᱟᱜ ᱜᱮ ᱟᱹᱰᱤ ᱜᱟᱱ ᱥᱟᱵᱟᱫ ᱠᱚ ᱦᱩᱭᱩᱜᱼᱟ, ᱵᱟᱹᱧ ᱚᱞᱟ, ᱵᱷᱤᱰᱤᱭᱳ ᱟᱹᱰᱤ ᱡᱷᱟᱹᱞᱚᱜᱼᱟ᱾ ᱱᱤᱛ ᱱᱟᱝ ᱨᱮᱱᱟᱜ ᱠᱟᱹᱢᱤ ᱦᱩᱭᱩᱜ ᱠᱟᱱᱟ ᱫᱟᱠᱟᱧ ᱡᱚᱢᱮᱫᱟ, ᱥᱮ ᱤᱧ ᱱᱤᱛᱚᱜ ᱵᱷᱤᱰᱤᱭᱳ ᱤᱧ ᱵᱮᱱᱟᱣ ᱮᱫᱟ, ᱦᱮᱸ᱾ ᱤᱱᱟᱹ ᱯᱚᱨᱮ ᱡᱟᱦᱟᱸᱭ ᱢᱚᱱᱮ ᱠᱷᱟᱱ ᱯᱟᱹᱴᱷᱩᱣᱟᱹ ᱠᱚᱠᱚ ᱫᱩᱲᱩᱵ ᱟᱠᱟᱱᱟ, ᱦᱮᱸ ᱥᱮ, ᱚᱞᱚᱜ ᱠᱟᱱᱟ ᱠᱚ, ᱱᱤᱛᱚᱜ ᱠᱚ ᱚᱞᱚᱜ ᱠᱟᱱᱟ, ᱦᱮᱸ, ᱚᱱᱠᱟᱱᱟᱜ ᱡᱟᱦᱟᱸ ᱠᱟᱹᱢᱤ, ᱡᱟᱦᱟᱸ ᱠᱟᱛᱷᱟ ᱛᱮ ᱵᱟᱲᱟᱭᱚᱜᱼᱟ ᱡᱮ ᱵᱟᱝᱟ ᱱᱤᱛᱚᱜ ᱵᱚᱨᱛᱚᱢᱟᱱ ᱥᱚᱢᱚᱭ ᱨᱮ ᱠᱟᱹᱢᱤ ᱠᱚ ᱪᱟᱞᱟᱜ ᱠᱟᱱᱟ, ᱦᱮᱸ ᱥᱮ? ᱡᱮᱢᱚᱱ ᱞᱟᱹᱭ ᱚᱲᱟᱜ ᱠᱚ ᱵᱮᱱᱟᱣ ᱮᱫᱟ, ᱱᱤᱛᱚᱜ ᱪᱟᱞᱟᱣ ᱮᱫᱟ ᱠᱚ᱾ ᱱᱚᱣᱟ ᱢᱟ ᱵᱟᱹᱧ ᱞᱟᱹᱭᱟ ᱚᱲᱟᱜ ᱵᱮᱱᱟᱣ ᱦᱩᱭ ᱠᱟᱫᱟ ᱠᱚ, ᱚᱱᱟ ᱢᱟ ᱵᱟᱝ ᱪᱟᱞᱟᱜ ᱠᱟᱱᱟ, ᱢᱟᱱᱮ ᱵᱚᱨᱛᱚᱢᱟᱱ ᱨᱮᱫᱚ ᱱᱤᱛ ᱱᱟᱝ ᱫᱚ ᱦᱩᱭᱩᱜ ᱠᱟᱱᱟ ᱡᱟᱦᱟᱸ ᱠᱟᱹᱢᱤ ᱵᱚᱨᱛᱚᱢᱟᱱ ᱨᱮ ᱪᱟᱞᱟᱜ ᱠᱟᱱᱟ, ᱚᱱᱟ ᱫᱚ ᱱᱤᱛ ᱱᱟᱝ ᱵᱚ ᱢᱮᱱᱟ᱾ ᱚᱱᱠᱟᱱᱟᱜ ᱫᱚ ᱟᱹᱰᱤ ᱟᱭᱢᱟ ᱥᱟᱵᱟᱫ ᱟᱵᱚ ᱦᱚᱸᱵᱚ ᱴᱷᱤᱠᱟᱹ ᱫᱟᱲᱮᱭᱟᱜᱼᱟ, ᱦᱮᱸ ᱥᱮ? ᱡᱟᱦᱟᱸ ᱵᱚᱨᱛᱚᱢᱟᱱ ᱥᱚᱢᱚᱭ ᱨᱮ ᱠᱟᱹᱢᱤ ᱪᱟᱞᱟᱜ ᱠᱟᱱᱟ᱾ ᱚᱞ ᱮᱫᱟᱹᱧ, ᱡᱚᱢ ᱮᱫᱟᱹᱧ, ᱜᱤᱛᱤᱡ ᱟᱠᱟᱱᱟᱹᱧ, ᱵᱤᱲᱤᱧ ᱵᱮᱱᱟᱣ ᱮᱫᱟ, ᱨᱚᱲ ᱮᱫᱟᱹᱧ, ᱦᱮᱸ ᱥᱮ? ᱞᱟᱸᱫᱟᱭ ᱮᱫᱟᱹᱧ, ᱦᱮᱸ, ᱡᱟᱦᱟᱸ ᱵᱚᱨᱛᱚᱢᱟᱱ ᱪᱟᱞᱟᱜ ᱥᱚᱢᱚᱭ ᱨᱮ ᱦᱩᱭᱩᱜ ᱠᱟᱱᱟ, ᱱᱤᱛ ᱱᱟᱝ᱾ ᱤᱱᱟᱹ ᱯᱚᱨᱮ ᱡᱟᱦᱟᱸ ᱫᱟᱨᱟᱭ ᱱᱟᱝ ᱠᱟᱱᱟ, ᱫᱟᱨᱟᱭ ᱱᱟᱝ ᱞᱟᱹᱭ, ᱮᱱᱟᱝ ᱱᱟᱝ, ᱮᱱᱟᱝ, ᱫᱟᱨᱟᱭ ᱱᱟᱝ ᱫᱚ ᱞᱟᱥᱴ ᱨᱮ ᱦᱤᱡᱩᱜᱼᱟ᱾ ᱮᱱᱟᱝ ᱱᱟᱝ, ᱮᱱᱟᱝ ᱱᱟᱝ, ᱮᱱᱟᱝ ᱱᱟᱝ ᱫᱚ ᱪᱮᱫ ᱠᱟᱱᱟ? ᱡᱟᱦᱟᱸ ᱠᱟᱹᱢᱤ ᱥᱟᱹᱛ ᱟᱠᱟᱱᱟ, ᱦᱮᱸ ᱥᱮ, ᱡᱟᱦᱟᱸ ᱠᱟᱹᱢᱤ ᱠᱚ ᱥᱟᱹᱛ ᱟᱠᱟᱱᱟ, ᱚᱱᱟ ᱫᱚ ᱮᱱᱟᱝ ᱱᱟᱝ ᱵᱚ ᱢᱮᱱᱮᱜᱼᱟ, ᱦᱮᱸ ᱥᱮ᱾ ᱡᱟᱦᱟᱸ ᱠᱟᱹᱢᱤ ᱠᱚ ᱥᱟᱹᱛ ᱟᱠᱟᱱᱟ, ᱢᱚᱱᱮ ᱠᱟᱜ ᱢᱮ ᱤᱧ ᱵᱷᱤᱰᱤᱭᱳᱧ ᱵᱮᱱᱟᱣ ᱥᱟᱹᱛ ᱟᱠᱟᱫᱟ, ᱦᱮᱸ ᱥᱮ, ᱚᱱᱟ ᱦᱩᱭᱱᱟ᱾ ᱡᱮᱢᱚᱱ ᱜᱤᱫᱽᱨᱟᱹ ᱠᱚ ᱡᱚᱢ ᱥᱟᱹᱛ ᱟᱠᱟᱫᱼᱟ, ᱦᱮᱸ, ᱚᱲᱟᱜ ᱠᱚ ᱵᱮᱱᱟᱣ ᱥᱟᱹᱛ ᱟᱠᱟᱫᱼᱟ, ᱦᱮᱸ ᱥᱮ, ᱤᱧ ᱫᱚᱧ ᱫᱩᱲᱩᱵ ᱥᱟᱹᱛ ᱟᱠᱟᱱᱟ, ᱤᱧ ᱫᱚᱧ ᱨᱚᱲ ᱥᱟᱹᱛ ᱟᱠᱟᱫᱼᱟ, ᱦᱮᱸ ᱥᱮ, ᱡᱟᱦᱟᱸ ᱠᱟᱹᱢᱤ ᱠᱚ ᱥᱟᱹᱛ ᱟᱠᱟᱱᱟ, ᱢᱮᱱᱫᱚ ᱯᱩᱨᱟᱹᱣ ᱟᱠᱟᱱᱟ, ᱦᱮᱸ, ᱚᱱᱠᱟᱱᱟᱜ ᱫᱚ ᱮᱱᱟᱝ ᱱᱟᱝ ᱵᱚ ᱢᱮᱱ ᱮᱫᱟ᱾ ᱡᱮᱢᱚᱱ ᱱᱤᱛ ᱞᱟᱦᱟᱨᱮ ᱤᱧ ᱚᱞ ᱦᱩᱭ ᱟᱠᱟᱱᱟ, ᱢᱟᱱᱮ ᱚᱞ ᱟᱠᱟᱫᱟᱹᱧ, ᱠᱟᱹᱢᱤ ᱪᱟᱵᱟ ᱟᱠᱟᱱᱟ, ᱮᱱᱟᱝ ᱱᱟᱝ, ᱦᱮᱸ ᱥᱮ᱾ ᱡᱮᱢᱚᱱ ᱩᱱᱠᱩ ᱜᱤᱫᱽᱨᱟᱹ ᱠᱷᱮᱞ ᱦᱩᱭ ᱠᱟᱜᱼᱟ ᱠᱚ, ᱦᱮᱸ ᱥᱮ, ᱚᱱᱟᱜᱮ ᱚᱱᱠᱟᱜᱮ ᱡᱟᱦᱟᱸ ᱠᱟᱹᱢᱤ ᱠᱚ ᱥᱟᱹᱛ ᱟᱠᱟᱱᱟ, ᱚᱱᱟ ᱫᱚ ᱮᱱᱟᱝ ᱱᱟᱝ ᱵᱚ ᱢᱮᱱᱮᱫᱼᱟ᱾ ᱤᱱᱟᱹ ᱯᱚᱨᱮ ᱫᱟᱨᱟᱭ ᱱᱟᱝ, ᱫᱟᱨᱟᱭ ᱱᱟᱝ ᱫᱚ ᱪᱮᱫ ᱦᱩᱭᱩᱜ ᱠᱟᱱᱟ? ᱫᱟᱨᱟᱭ ᱱᱟᱝ ᱫᱚ ᱦᱩᱭᱩᱜ ᱠᱟᱱᱟ ᱡᱟᱦᱟᱸ ᱠᱟᱹᱢᱤ ᱟᱹᱣᱨᱤ ᱥᱟᱹᱛᱚᱜᱼᱟ, ᱡᱟᱦᱟᱸ ᱠᱟᱹᱢᱤ ᱠᱚ ᱟᱹᱣᱨᱤ ᱥᱟᱹᱛᱚᱜᱼᱟ, ᱚᱱᱠᱟᱱᱟᱜ ᱫᱚ ᱫᱟᱨᱟᱭ ᱱᱟᱝ ᱵᱚ ᱢᱮᱱᱮᱜᱼᱟ᱾ ᱢᱚᱱᱮ ᱠᱚᱨᱚ, ᱤᱧ ᱚᱲᱟᱜ ᱤᱧ ᱥᱮᱱᱚᱜᱼᱟ, ᱚᱲᱟᱜ ᱤᱧ ᱥᱮᱱᱚᱜᱼᱟ, ᱢᱮᱱᱠᱷᱟᱱ ᱥᱮᱱᱚᱜ ᱠᱟᱹᱱᱟᱹᱧ ᱵᱟᱝᱟ, ᱥᱮᱱ ᱠᱟᱹᱱᱟᱹᱧ ᱵᱟᱝᱟ, ᱥᱮᱱᱚᱜ ᱟᱹᱧ, ᱢᱟᱱᱮ ᱠᱟᱹᱢᱤ ᱫᱚ ᱟᱹᱣᱨᱤ ᱦᱩᱭᱩᱜᱼᱟ, ᱪᱟᱞᱟᱣ ᱟᱹᱣᱨᱤᱭᱟᱜᱼᱟ, ᱦᱮᱸᱥᱮ, ᱟᱹᱣᱨᱤᱭᱟᱜᱼᱟ᱾ ᱡᱮᱢᱚᱱ ᱜᱟᱯᱟ ᱤᱧ ᱵᱷᱤᱰᱤᱭᱳᱧ ᱵᱮᱱᱟᱣᱟ, ᱵᱮᱱᱟᱣ ᱠᱟᱹᱫᱟᱹᱧ ᱜᱟᱯᱟ ᱞᱟᱹᱜᱤᱫ ᱵᱟᱝᱟ, ᱛᱮᱦᱮᱧᱟᱜ, ᱜᱟᱯᱟᱧ ᱵᱮᱱᱟᱣᱟ, ᱚᱱᱠᱟᱜᱮ ᱡᱮᱢᱚᱱ ᱜᱟᱯᱟ ᱵᱟᱠᱷᱨᱟ, ᱚᱱᱠᱟᱜᱮ ᱦᱩᱭᱱᱟ ᱮᱱᱟᱝ, ᱢᱟᱱᱮ ᱫᱟᱨᱟᱭ ᱱᱟᱝ, ᱡᱮᱢᱚᱱ ᱟᱹᱣᱨᱤ ᱦᱩᱭᱩᱜᱼᱟ, ᱡᱮᱢᱚᱱ ᱦᱩᱭᱩᱜ ᱞᱟᱹᱜᱤᱫ ᱦᱟᱸᱜ, ᱦᱮᱸᱥᱮ᱾ ᱡᱮᱢᱚᱱ ᱜᱤᱫᱽᱨᱟᱹ ᱠᱚ ᱪᱷᱩᱴᱤᱜ ᱞᱟᱹᱜᱤᱫ, ᱱᱤᱛᱚᱜ ᱪᱷᱩᱴᱤ ᱠᱚᱣᱟ, ᱪᱷᱩᱴᱤ ᱠᱟᱜ ᱠᱚᱣᱟᱧ ᱵᱟᱝᱟ, ᱟᱹᱣᱨᱤᱭᱟ, ᱢᱮᱱᱠᱷᱟᱱ ᱪᱷᱩᱴᱤ ᱠᱚᱣᱟᱧ᱾ ᱟᱨ ᱢᱟᱱᱮ ᱫᱟᱨᱟᱭ ᱱᱟᱝ ᱡᱟᱦᱟᱸ ᱠᱟᱹᱢᱤ ᱠᱚ ᱟᱹᱣᱨᱤ ᱦᱩᱭᱩᱜᱼᱟ, ᱚᱱᱠᱟᱱᱟᱜ ᱫᱚ ᱫᱟᱨᱟᱭ ᱱᱟᱝ ᱵᱚ ᱢᱮᱱ ᱮᱫᱟ, ᱦᱮᱸᱥᱮ᱾ ᱡᱮᱢᱚᱱ ᱩᱱᱠᱩ ᱢᱮᱨᱚᱢ ᱠᱚ ᱜᱷᱟᱥ ᱠᱚ ᱡᱚᱢᱟ ᱱᱟᱦᱟᱜ, ᱦᱮᱸ, ᱥᱮ ᱟᱲᱟᱜ ᱠᱚᱣᱟ ᱠᱚ ᱱᱟᱦᱟᱜ᱾ ᱚᱱᱠᱟᱜᱮ ᱟᱹᱰᱤᱜᱟᱱ ᱚᱱᱠᱟᱱᱟᱜ ᱢᱮᱱᱟᱜ ᱟᱠᱟᱫᱟ, ᱡᱟᱦᱟᱸ ᱫᱚ ᱟᱹᱣᱨᱤ ᱥᱟᱹᱛᱚᱜ ᱠᱟᱹᱢᱤ ᱜᱮ ᱫᱟᱨᱟᱭ ᱱᱟᱝ ᱵᱚ ᱢᱮᱱ ᱮᱫᱟ, ᱡᱟᱦᱟᱸ ᱦᱩᱭᱩᱜᱚᱜᱼᱟ ᱱᱟᱦᱟᱜ᱾ ᱟᱫᱚ ᱪᱚᱞᱚ, ᱟᱵᱚ ᱪᱮᱫ ᱵᱚ ᱪᱮᱫ ᱠᱮᱫᱟ? ᱱᱟᱝ ᱫᱚ ᱡᱟᱦᱟᱸ ᱦᱩᱭᱩᱜ ᱠᱟᱱᱟ ᱠᱟᱱᱣᱟ ᱨᱮᱱᱟᱝ ᱥᱮ ᱠᱟᱹᱢᱤ ᱛᱮ, ᱡᱟᱦᱟᱸ ᱵᱚ ᱢᱮᱱ ᱮᱫᱟ ᱠᱟᱹᱢᱤ ᱛᱮ ᱛᱤᱨᱮ ᱦᱩᱭ ᱠᱟᱱᱟ ᱥᱮ ᱦᱩᱭᱩᱜ ᱠᱟᱱᱟ ᱥᱮ ᱦᱩᱭ ᱠᱟᱱᱟ ᱥᱮ ᱦᱩᱭᱩᱜᱼᱟ, ᱚᱱᱟ ᱠᱟᱛᱷᱟ ᱟᱵᱚ ᱵᱚ ᱵᱟᱰᱟᱭᱟ᱾ ᱚᱱᱠᱟᱱᱟᱜ ᱫᱚ ᱱᱟᱝ ᱵᱚ ᱢᱮᱱ ᱮᱫᱟ, ᱚᱱᱠᱟᱱᱟᱜ ᱠᱟᱛᱷᱟ ᱠᱚᱫᱚ᱾ ᱟᱨ ᱱᱟᱝ ᱫᱚ ᱯᱮ ᱦᱟᱹᱴᱤᱧ ᱨᱮ ᱦᱟᱹᱴᱤᱧ ᱟᱠᱟᱱᱟ, ᱱᱤᱛ ᱱᱟᱝ, ᱮᱱᱟᱝ ᱱᱟᱝ, ᱫᱟᱨᱟᱭ ᱱᱟᱝ᱾ ᱱᱤᱛ ᱱᱟᱝ ᱫᱚ ᱱᱤᱛᱚᱜ ᱠᱟᱹᱢᱤ ᱪᱟᱞᱟᱜ ᱠᱟᱱᱟ, ᱫᱟᱨᱟᱭ ᱱᱟᱝ ᱨᱮᱫᱚ ᱠᱟᱹᱢᱤ ᱱᱟᱦᱟᱜ ᱦᱩᱭᱩᱜᱼᱟ, ᱟᱨ ᱮᱱᱟᱝ ᱱᱟᱝ ᱨᱮᱫᱚ ᱠᱟᱹᱢᱤ ᱠᱚ ᱥᱟᱹᱛ ᱟᱠᱟᱱᱟ᱾ ᱴᱷᱤᱠ ᱜᱮᱭᱟ, ᱱᱤᱛ ᱱᱟᱝ ᱫᱚ ᱠᱟᱹᱢᱤ ᱠᱚ ᱦᱩᱭᱩᱜ ᱠᱟᱱᱟ, ᱮᱱᱟᱝ ᱱᱟᱝ ᱨᱮᱫᱚ ᱠᱟᱹᱢᱤ ᱠᱚ ᱥᱟᱹᱛ ᱟᱠᱟᱱᱟ, ᱟᱨ ᱫᱟᱨᱟᱭ ᱱᱟᱝ ᱨᱮᱫᱚ ᱠᱟᱹᱢᱤ ᱠᱚ ᱦᱩᱭᱩᱜᱼᱟ᱾ ᱛᱚᱵᱮ ᱴᱷᱤᱠᱟᱹ ᱠᱮᱫᱟ ᱵᱚᱱ᱾ ᱛᱚᱵᱮ ᱥᱟᱱᱟᱢ ᱠᱚ ᱫᱚᱦᱲᱟ ᱛᱮ ᱡᱚᱦᱟᱨ, ᱤᱧ ᱢᱟᱨᱟᱝ ᱵᱩᱨᱩ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱵᱚᱱ ᱟᱯᱮ ᱠᱚᱢᱮᱱᱴ ᱫᱟᱨᱟᱭ ᱛᱮ ᱵᱟᱲᱟᱭ ᱦᱚᱪᱚ ᱫᱚ ᱱᱤᱦᱟᱹᱛ᱾ ᱛᱚᱵᱮ ᱥᱟᱱᱟᱢ ᱠᱚ ᱫᱚᱦᱲᱟ ᱛᱮ ᱡᱚᱦᱟᱨ᱾